ᱳᱰᱤᱥᱟ ᱯᱚᱱᱚᱛ ᱢᱚᱭᱩᱨᱵᱷᱚᱸᱡᱽ ᱡᱤᱞᱟ ᱨᱟᱭᱨᱚᱝᱯᱩᱨ ᱱᱤᱨᱵᱟᱪᱚᱱ ᱢᱚᱱᱰᱚᱞᱤ ᱟᱨ ᱢᱚᱭᱩᱨᱵᱷᱚᱸᱡᱽ ᱞᱳᱠᱥᱚᱵᱷᱟ ᱞᱟᱹᱜᱤᱫ ᱛᱮ ᱡᱳᱨᱫᱟᱨ ᱵᱤᱡᱮᱯᱤ ᱟᱡᱟᱜ ᱦᱩᱱᱟᱹᱨ ᱫᱤᱥᱚᱢ ᱦᱚᱲ ᱠᱚ ᱛᱟᱞᱟᱨᱮ ᱪᱷᱟᱨᱟᱣ ᱯᱟᱥᱱᱟᱣ ᱨᱮ ᱢᱮᱱᱟᱭᱟ᱾ ᱛᱮᱦᱮᱧ ᱚᱱᱠᱟ ᱜᱮ ᱨᱟᱭᱨᱚᱝᱯᱩᱨ ᱱᱤᱨᱵᱟᱪᱚᱱ ᱢᱚᱱᱰᱚᱞᱤ ᱨᱮ ᱵᱤᱫᱷᱟᱭᱚᱠ ᱯᱨᱟᱨᱛᱷᱤ ᱵᱤᱡᱮᱯᱤ ᱠᱷᱚᱱ ᱢᱟᱱᱚᱛᱟᱱ ᱱᱚᱵᱚᱪᱚᱨᱚᱬ ᱢᱟᱹᱡᱷᱤ ᱜᱚᱢᱠᱮ ᱛᱤᱠᱤᱱ ᱡᱳᱥᱤᱯᱩᱨ ᱜᱨᱟᱢ ᱯᱚᱧᱪᱟᱭᱮᱛ ᱟᱰᱮᱯᱟᱥᱮ ᱟᱹᱛᱩ ᱟᱹᱛᱩ ᱠᱮᱢᱯᱮᱱᱤᱝ ᱠᱟᱹᱢᱤᱦᱚᱨᱟ ᱠᱤᱱ ᱛᱚᱸᱜᱮ ᱟᱠᱟᱫᱟ᱾ ᱡᱟᱭᱜᱟ ᱡᱟᱭᱜᱟ ᱨᱮ ᱦᱚᱲ ᱠᱚ ᱛᱟᱞᱟᱨᱮ ᱢᱤᱫᱩᱱ ᱫᱩᱯᱲᱩᱵ ᱠᱤᱱ ᱥᱟᱯᱲᱟᱣᱮᱫᱼᱟ ᱟᱨ ᱯᱚᱨᱟᱭᱱᱤ ᱵᱟᱦᱟ ᱨᱮ ᱟᱥᱟ ᱵᱷᱚᱨᱥᱟ ᱵᱚᱱ ᱫᱚᱦᱚᱭᱟ ᱢᱮᱱᱛᱮ ᱱᱚᱵᱚᱪᱚᱨᱚᱬ ᱢᱟᱹᱡᱷᱤ ᱜᱚᱢᱠᱮ ᱛᱤᱠᱤᱱ ᱫᱚ ᱥᱟᱱᱟᱢ ᱫᱤᱥᱚᱢ ᱦᱚᱲ ᱠᱤᱱ ᱱᱮᱦᱚᱨ ᱟᱠᱚ ᱠᱟᱱᱟ᱾ ᱟᱫᱚ ᱜᱚᱢᱠᱮ, ᱢᱟᱥᱮ ᱪᱮᱫ ᱠᱚ ᱫᱤᱥᱟᱹ ᱠᱟᱛᱮᱱ ᱛᱮᱦᱮᱧ ᱱᱚᱣᱟ ᱮᱢᱮᱞᱮ ᱨᱩᱯ ᱛᱮ ᱛᱮᱦᱮᱧ ᱢᱟᱱᱮ ᱟᱹᱵᱤᱱ ᱧᱮᱞ ᱦᱚᱪᱚ ᱥᱟᱱᱟᱭᱮᱫ ᱵᱤᱱᱟ ᱫᱤᱥᱚᱢ ᱛᱟᱞᱟᱨᱮ? ᱫᱮᱠᱷᱚ, 20 ᱵᱚᱨᱥᱚ ᱛᱟᱭᱚᱢ ᱫᱚᱲᱚ ᱟᱹᱞᱤᱧᱟᱜ ᱧᱩᱛᱩᱢᱮ ᱪᱷᱟᱹᱴᱭᱟᱹᱨ ᱠᱮᱜᱼᱟ᱾ ᱫᱩᱠ ᱨᱮᱦᱚᱸ ᱥᱩᱠ ᱨᱮᱦᱚᱸ ᱱᱤᱨᱚᱱᱛᱚᱨ ᱵᱷᱟᱵᱽᱨᱮ ᱟᱹᱞᱤᱧ ᱫᱚᱞ ᱨᱮᱱᱟᱜ ᱞᱤᱧ ᱠᱟᱹᱢᱤ ᱠᱟᱱ ᱛᱟᱦᱮᱸᱫ, ᱚᱱᱟ ᱠᱷᱟᱹᱛᱤᱨ ᱛᱮᱦᱮᱧ ᱟᱹᱞᱤᱧᱟᱜ ᱧᱩᱛᱩᱢ ᱢᱚᱦᱚᱨᱮ ᱮᱢ ᱟᱠᱟᱫ ᱵᱷᱟᱨᱚᱛᱤᱭᱚ ᱡᱚᱱᱚᱛᱟ ᱯᱟᱨᱴᱤ᱾ ᱛᱚ ᱛᱮᱦᱮᱧ ᱢᱚᱦᱚᱨᱮ ᱮᱢ ᱠᱮᱜᱼᱟ, ᱤᱱᱟᱹ ᱥᱩᱢᱩᱝ ᱫᱚ ᱵᱟᱝᱟ, ᱛᱮᱦᱮᱧ ᱟᱹᱰᱤᱜᱟᱱ ᱠᱟᱨᱚᱱ ᱢᱮᱱᱟᱜᱼᱟ᱾ 19 ᱵᱚᱨᱥᱚ ᱥᱟᱥᱚᱱ ᱦᱩᱭᱮᱱᱟ, ᱮᱱᱛᱮ ᱨᱮᱦᱚᱸ ᱟᱵᱚ ᱪᱟᱹᱥᱤ ᱠᱚᱣᱟᱜ ᱱᱟ ᱫᱟᱜ ᱴᱷᱤᱠ ᱛᱮᱠᱚ ᱧᱟᱢ ᱞᱟᱜᱼᱟ ᱤᱨᱤᱜᱮᱥᱚᱱ ᱨᱮ, ᱱᱟ ᱧᱩ ᱫᱟᱜ ᱴᱷᱤᱠ ᱧᱟᱢᱚᱜ ᱠᱟᱱᱟ, ᱱᱟ ᱟᱹᱛᱩ ᱨᱮ ᱵᱤᱡᱽᱞᱤ 24 ᱜᱷᱚᱱᱴᱟ ᱛᱟᱦᱮᱱ ᱠᱟᱱᱟ, ᱱᱟ ᱦᱚᱥᱯᱤᱴᱟᱞ ᱨᱮ ᱟᱵᱚᱨᱤᱱ ᱰᱟᱠᱛᱚᱨ ᱯᱩᱨᱟᱹ ᱢᱮᱱᱟᱜ ᱠᱚᱣᱟ, ᱱᱟ ᱚᱱᱩᱥᱴᱷᱟᱱ ᱨᱮ ᱡᱟᱦᱟᱸ ᱥᱮᱪᱮᱫ ᱡᱟᱭᱜᱟ ᱨᱮ ᱥᱤᱠᱠᱷᱟ ᱠᱷᱮᱛᱨᱚ ᱨᱮ ᱟᱵᱚᱨᱤᱱ ᱢᱟᱥᱴᱚᱨ ᱢᱮᱱᱟᱜ ᱠᱚᱣᱟ᱾ ᱡᱚᱛᱚ ᱯᱟᱲᱟ ᱮᱴᱠᱮᱴᱚᱬᱮ ᱢᱮᱱᱟᱜᱼᱟ᱾ ᱛᱮᱦᱮᱧ ᱦᱤᱡᱩᱜ ᱥᱮᱱᱚᱜ ᱦᱚᱨ ᱱᱚᱣᱟ ᱥᱟᱵ ᱜᱷᱮᱨᱟ ᱠᱚᱞᱤᱧ ᱪᱟᱞᱟᱣ ᱞᱮᱱᱟ, ᱱᱤᱛ ᱦᱚᱸ ᱠᱚᱝᱠᱨᱤᱴ ᱵᱟᱝ ᱦᱩᱭ ᱟᱠᱟᱱᱟ, ᱱᱤᱛ ᱦᱚᱸ ᱯᱤᱪᱩ ᱵᱟᱝ ᱦᱩᱭ ᱟᱠᱟᱱᱟ᱾ ᱚᱱᱟ ᱞᱟᱹᱜᱤᱫ ᱛᱮ ᱛᱮᱦᱮᱧ 19 ᱵᱚᱨᱥᱚ ᱨᱮᱱᱟᱜ ᱥᱟᱥᱚᱱ ᱱᱚᱰᱮ ᱧᱮᱞᱚᱜᱚᱜ ᱠᱟᱱᱟ ᱡᱮ ᱟᱵᱚ ᱡᱟᱦᱟᱸ ᱞᱮᱠᱟ ᱢᱟᱲᱟᱝ ᱵᱚ ᱛᱟᱦᱮᱸ ᱠᱟᱱᱟ 19 ᱵᱚᱨᱥᱚ ᱢᱟᱲᱟᱝ, ᱤᱱᱠᱟᱹ ᱜᱮ ᱛᱮᱦᱮᱧ ᱢᱮᱱᱟᱜ ᱵᱚᱱᱟ᱾ ᱟᱫᱚ ᱱᱚᱣᱟ ᱥᱟᱱᱟᱢ ᱞᱮᱠᱟᱱᱟᱜ ᱨᱟᱱᱟᱵᱠᱟ ᱩᱛᱱᱟᱹᱣ ᱟᱵᱚᱣᱟᱜ ᱵᱤᱠᱟᱥ ᱞᱟᱹᱜᱤᱫ ᱛᱮ ᱛᱮᱦᱮᱧ ᱟᱹᱞᱤᱧ ᱞᱤᱧ ᱛᱤᱸᱜᱩ ᱟᱠᱟᱱᱟ ᱨᱟᱭᱨᱚᱝᱯᱩᱨ ᱱᱤᱨᱵᱟᱪᱚᱱ ᱢᱚᱱᱰᱚᱞᱤ ᱪᱟᱨᱴᱤ ᱵᱞᱚᱠ, ᱢᱤᱫᱴᱟᱝ ᱢᱩᱱᱥᱤᱯᱟᱞᱤᱴᱤ, ᱡᱟᱦᱟᱸ ᱜᱮ ᱢᱳᱣᱞᱤᱠ ᱥᱚᱢᱚᱥᱥᱟ ᱢᱮᱱᱟᱜᱼᱟ, ᱟᱹᱞᱤᱧ ᱡᱩᱫᱤ ᱞᱤᱧ ᱫᱟᱲᱮᱭᱟᱜᱼᱟ, ᱩᱯᱟᱹᱞ ᱵᱟᱦᱟ ᱡᱩᱫᱤ ᱫᱟᱲᱮᱭᱟᱜᱼᱟᱭ, ᱛᱟᱦᱚᱞᱮ ᱱᱤᱦᱟᱹᱛᱤ ᱫᱚᱲᱦᱟ ᱛᱮ ᱱᱚᱣᱟ ᱚᱧᱪᱚᱞ ᱞᱤᱧ ᱯᱚᱨᱤᱫᱚᱨᱥᱚᱱᱟ, ᱡᱟᱦᱟᱸ ᱡᱟᱦᱟᱸ ᱨᱮ ᱮᱴᱠᱮᱴᱚᱬᱮ ᱢᱮᱱᱟᱜᱼᱟ, ᱚᱱᱟ ᱟᱹᱞᱤᱧ ᱥᱚᱢᱚᱥᱥᱟ ᱞᱤᱧ ᱥᱚᱢᱟᱫᱷᱟᱱᱟ᱾ ᱚᱱᱟ ᱯᱨᱚᱛᱤᱥᱨᱩᱛᱤ ᱮᱢ ᱠᱟᱛᱮ ᱛᱮᱦᱮᱧ ᱱᱚᱰᱮ ᱠᱷᱚᱱ ᱞᱤᱧ ᱪᱟᱞᱟᱜ ᱠᱟᱱᱟ᱾ ᱟᱹᱰᱤ ᱟᱹᱰᱤ ᱥᱟᱨᱦᱟᱣ᱾ ᱜᱚᱢᱠᱮ, ᱱᱟᱥᱮᱱᱟᱜ, ᱥᱩᱯᱨᱤᱢ ᱠᱳᱨᱴ ᱮ ᱚᱨᱰᱟᱨ ᱟᱠᱟᱫᱼᱟ, ᱛᱮᱦᱮᱧ ᱟᱹᱫᱤᱵᱟᱹᱥᱤ ᱠᱚ ᱟᱠᱚᱣᱟᱜ ᱵᱷᱤᱴᱟᱢᱟᱹᱴᱤ ᱡᱚᱝᱜᱚᱞ ᱡᱚᱢᱤ ᱠᱷᱚᱱ ᱠᱚ ᱥᱟᱦᱟᱜ ᱠᱟᱱᱟ ᱟᱨ ᱠᱚ ᱥᱟᱦᱟᱭᱮᱫ ᱠᱚᱣᱟ᱾ ᱱᱚᱣᱟ ᱤᱫᱤ ᱠᱟᱛᱮ ᱟᱹᱵᱤᱱᱟᱜ ᱯᱨᱚᱛᱤᱠᱨᱤᱭᱟ ᱡᱟᱦᱟᱱᱟᱜ? ᱫᱮᱠᱷᱚ, ᱥᱩᱯᱨᱤᱢ ᱠᱳᱨᱴ ᱡᱟᱦᱟᱸᱭ ᱢᱮᱱ ᱞᱟᱜᱼᱟ ᱡᱮ ᱡᱟᱦᱟᱸ ᱨᱤᱡᱟᱨᱵᱷ ᱯᱷᱚᱨᱮᱥᱴ ᱨᱮ, ᱡᱟᱦᱟᱸ ᱜᱚᱵᱷᱢᱮᱱᱴ ᱞᱮᱱᱰ ᱨᱮ ᱟᱵᱚᱨᱮᱱ ᱦᱚᱲ ᱠᱚ ᱢᱮᱱᱟᱜ ᱠᱚᱣᱟ, ᱡᱮᱢᱛᱤ ᱥᱤᱢᱲᱤ ᱯᱟᱦᱟᱲ ᱨᱮ, ᱱᱚᱣᱟ ᱫᱚ ᱟᱹᱰᱤ ᱥᱟᱹᱨᱤ ᱠᱟᱛᱷᱟ ᱠᱟᱱᱟ᱾ ᱢᱮᱱᱠᱷᱟᱱ ᱚᱱᱟ ᱨᱮᱱᱟᱜ ᱵᱤᱪᱟᱨ ᱵᱤᱢᱚᱨᱥᱚ ᱠᱮᱱᱫᱨᱚ ᱨᱮ ᱚᱱᱟ ᱦᱩᱭ ᱪᱟᱵᱟ ᱟᱠᱟᱱᱟ᱾ ᱦᱩᱭ ᱠᱟᱛᱮ ᱱᱚᱣᱟ ᱜᱮ ᱯᱷᱟᱭᱱᱮᱞ ᱟᱠᱟᱱᱟ ᱠᱮᱱᱫᱨᱚ ᱥᱚᱨᱠᱟᱨ ᱯᱟᱦᱴᱟ ᱠᱷᱚᱱ ᱡᱮ ᱡᱟᱦᱟᱸᱭ ᱡᱟᱦᱟᱸ ᱡᱟᱭᱜᱟ ᱨᱮ ᱢᱮᱱᱟᱜ ᱠᱚᱣᱟ, ᱚᱱᱟ ᱡᱟᱭᱜᱟ ᱨᱮ ᱱᱤᱛ ᱫᱚᱠᱚ ᱛᱟᱦᱮᱱᱟ, ᱢᱮᱱᱠᱷᱟᱱ ᱟᱹᱣᱨᱤ ᱥᱚᱨᱠᱟᱨᱮ ᱵᱮᱵᱚᱥᱛᱷᱟᱭ ᱵᱷᱳᱨ ᱩᱱᱠᱩᱣᱟᱜ ᱡᱟᱭᱜᱟ ᱡᱚᱢᱤᱱ ᱱᱩᱠᱩ ᱩᱱ ᱵᱷᱳᱨ ᱫᱚ ᱵᱟᱭ ᱦᱟᱴᱟᱣ ᱫᱟᱲᱮᱭᱟᱠᱚᱣᱟ, ᱩᱱ ᱵᱷᱳᱨ ᱵᱟᱭ ᱦᱟᱴᱟᱣ ᱫᱟᱲᱮᱭᱟᱠᱚᱣᱟ᱾ ᱟᱠᱚᱣᱟᱜ ᱚᱸᱰᱮ ᱡᱮᱛᱮ ᱵᱮᱲᱮ ᱯᱷᱟᱭᱱᱮᱞᱚᱜᱼᱟ, ᱟᱠᱚᱣᱟᱜ ᱡᱟᱭᱜᱟ, ᱟᱠᱚᱣᱟᱜ ᱚᱲᱟᱜ ᱫᱩᱣᱟᱹᱨ, ᱮᱱᱛᱮ ᱠᱟᱛᱮ ᱩᱛᱟᱹᱨ ᱩᱱᱠᱩ ᱚᱱᱟ ᱴᱷᱮᱱ ᱠᱷᱚᱱᱟᱜ ᱠᱚ ᱥᱛᱷᱟᱱᱟᱱᱛᱚᱨᱤᱛ ᱦᱩᱭ ᱫᱟᱲᱮᱭᱟᱜᱼᱟ᱾ ᱡᱚᱦᱟᱨ ᱜᱮ᱾ ᱟᱫᱚ ᱱᱚᱜᱼᱚᱭ ᱟᱸᱡᱚᱢ ᱠᱮᱜᱼᱟ ᱵᱚᱱ ᱱᱚᱣᱟ ᱠᱚ ᱤᱫᱤ ᱠᱟᱛᱮ ᱟᱵᱚᱨᱮᱱ ᱟᱹᱭᱩᱨᱤᱭᱟᱹ ᱜᱚᱢᱠᱮ ᱠᱚᱣᱟᱜ ᱛᱤᱱᱟᱹᱜ ᱜᱟᱱ ᱯᱨᱚᱛᱤᱠᱨᱤᱭᱟ᱾ ᱛᱮᱦᱮᱧ ᱥᱟᱱᱟᱢ ᱫᱤᱥᱚᱢ ᱨᱮᱱ ᱟᱹᱫᱤᱵᱟᱹᱥᱤ ᱠᱚᱣᱟᱜ ᱥᱩᱯᱨᱤᱢ ᱠᱳᱨᱴᱟᱜ ᱨᱟᱭ ᱟᱸᱡᱚᱢ ᱛᱮ ᱢᱮᱫ ᱠᱷᱚᱱ ᱡᱟᱹᱯᱤᱫ ᱟᱫ ᱟᱠᱟᱱ ᱛᱟᱠᱚᱣᱟ᱾ ᱟᱠᱚᱣᱟᱜ ᱡᱟᱱᱟᱢ ᱚᱲᱟᱜ ᱫᱩᱣᱟᱹᱨ ᱚᱛ ᱦᱟᱥᱟ ᱠᱷᱚᱱ ᱪᱷᱩᱰᱟᱹᱨᱚᱜ ᱟᱞᱜᱟ ᱵᱟᱝ ᱠᱚ ᱢᱚᱱᱮᱭᱮᱫ ᱵᱮᱲᱟ ᱨᱮ ᱱᱚᱣᱟ ᱠᱚ ᱨᱮᱭᱟᱜ ᱯᱨᱚᱛᱤᱠᱨᱤᱭᱟ ᱟᱵᱚᱨᱮᱱ ᱟᱹᱭᱩᱨᱤᱭᱟᱹ ᱜᱚᱢᱠᱮ ᱠᱚ ᱛᱟᱞᱟᱨᱮ ᱱᱤᱥᱚᱱ ᱜᱮ ᱧᱮᱞ ᱧᱟᱢᱚᱜ ᱠᱟᱱᱟ᱾ ᱟᱫᱚ ᱚᱱᱟᱛᱮ ᱟᱵᱚᱨᱮᱱ ᱱᱤᱛᱚᱜ ᱱᱚᱣᱟ ᱢᱩᱦᱤᱢ ᱵᱮᱲᱟ ᱨᱮ ᱜᱩᱡᱩᱜ ᱟᱨ ᱟᱫᱚᱜ ᱢᱩᱦᱤᱢ ᱚᱠᱛᱚ ᱨᱮ ᱟᱵᱚᱨᱮᱱ ᱟᱹᱭᱩᱨᱤᱭᱟᱹ ᱱᱮᱛᱟ ᱜᱚᱢᱠᱮ ᱠᱚ ᱩᱪᱤᱛ ᱩᱨᱩᱢ ᱨᱮᱭᱟᱜ ᱟᱹᱰᱤ ᱛᱮᱫ ᱞᱟᱹᱠᱛᱤ ᱢᱮᱱᱟᱜ ᱟᱠᱟᱫᱼᱟ᱾ ᱵᱤᱭᱩᱨᱳ ᱨᱤᱯᱳᱨᱴ, ᱥᱟᱨᱱᱟ ᱢᱤᱰᱤᱭᱟ᱾